ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱦᱤᱥᱴᱨᱤ ᱚᱯᱷ ᱥᱟᱱᱛᱟᱞᱤ ᱞᱤᱴᱟᱨᱮᱪᱟᱨ ᱚᱠᱚᱭᱟᱜ ᱚᱞ? ᱛᱮᱞᱟ ᱯᱨᱚᱯᱷᱮᱥᱚᱨ ᱥᱚᱱᱟᱛᱚᱱ ᱦᱟᱸᱥᱫᱟ ᱟᱜ ᱚᱞ᱾ ᱫᱚᱥᱟᱨ ᱠᱩᱠᱞᱤ, Brief History of Santali Literature and Writers ᱚᱠᱚᱭᱟᱜ ᱚᱞ? ᱛᱮᱞᱟ ᱤᱡᱤᱠᱮᱞ ᱦᱮᱢᱵᱨᱚᱢᱟᱜ ᱚᱞ᱾ ᱯᱚᱥᱪᱤᱢ ᱵᱟᱝᱞᱟ ᱟᱨ ᱟᱵᱚᱨᱮᱱ ᱟᱹᱜᱤᱞ ᱵᱤᱨᱟᱹᱫᱟᱹᱞᱤ ᱠᱚ ᱚᱠᱚᱭᱟᱜ ᱚᱞ? ᱛᱮᱞᱟ ᱫᱷᱤᱨᱮᱱᱫᱨᱚᱱᱟᱛᱷ ᱵᱟᱥᱠᱮᱭᱟᱜ ᱚᱞ᱾ ᱵᱚᱨᱱᱤᱭᱚ ᱟᱹᱫᱤᱵᱟᱹᱥᱤ ᱪᱚᱨᱤᱛ ᱢᱟᱞᱟ ᱚᱠᱚᱭᱟᱜ ᱚᱞ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ ᱚᱞ᱾ ᱥᱟᱱᱛᱟᱲᱤ ᱚᱱᱚᱞᱤᱭᱟᱹ ᱠᱚᱣᱟᱜ ᱡᱤᱭᱚᱱ ᱠᱟᱛᱷᱟ ᱚᱠᱚᱭᱟᱜ ᱥᱟᱯᱲᱟᱣ ᱛᱮᱱᱟᱜ ᱯᱟᱛᱷᱟᱢ? ᱛᱮᱞᱟ ᱢᱚᱞᱤᱱᱫᱚ ᱦᱟᱸᱥᱫᱟ᱾ ᱥᱟᱶᱛᱟᱞᱫᱮᱨ ᱤᱛᱤᱦᱟᱥ ᱥᱚᱱᱫᱷᱟᱱᱮ ᱚᱠᱚᱭᱟᱜ ᱚᱞ? ᱛᱮᱞᱟ ᱯᱚᱨᱤᱢᱚᱞ ᱦᱮᱢᱵᱨᱚᱢᱟᱜ ᱚᱞ᱾ ᱥᱚᱛᱟᱵᱫᱤᱨ ᱥᱟᱶᱛᱟᱞ ᱥᱚᱢᱯᱨᱚᱫᱟᱭ ᱚᱠᱚᱭᱟᱜ ᱚᱞ? ᱛᱮᱞᱟ ᱯᱚᱨᱤᱢᱚᱞ ᱦᱮᱢᱵᱨᱚᱢᱟᱜ ᱚᱞ᱾ ᱮᱠᱜᱩᱪᱪᱷᱚ ᱥᱟᱱᱛᱟᱞᱤ ᱠᱚᱵᱤᱛᱟ ᱚᱠᱚᱭᱟᱜ ᱚᱞ? ᱛᱮᱞᱟ ᱥᱩᱫᱷᱤᱨ ᱢᱤᱛᱨᱚᱣᱟᱜ ᱚᱞ ᱠᱟᱱᱟ᱾ ᱤᱱᱟᱹ ᱛᱟᱭᱚᱢ ᱥᱟᱱᱛᱟᱞᱤ ᱱᱟᱴᱚᱠᱮᱨ ᱠᱚᱛᱷᱟ ᱚᱠᱚᱭᱟᱜ ᱚᱞ? ᱛᱮᱞᱟ ᱫᱤᱞᱤᱯ ᱢᱤᱛᱨᱚᱣᱟᱜ ᱚᱞ᱾ ᱥᱟᱱᱛᱟᱞᱤ ᱪᱷᱳᱴᱳ ᱜᱚᱞᱯᱮᱨ ᱵᱷᱩᱢᱤᱠᱟ ᱚᱠᱚᱭᱟᱜ ᱚᱞ? ᱛᱮᱞᱟ ᱥᱩᱦᱨᱤᱛ ᱠᱩᱢᱟᱨ ᱵᱷᱳᱣᱢᱤᱠᱟᱜ ᱚᱞ᱾ ᱥᱟᱱᱛᱟᱞᱤ ᱵᱷᱟᱥᱟ ᱳ ᱥᱟᱦᱤᱛᱛᱮᱨ ᱤᱛᱤᱦᱟᱥ ᱚᱠᱚᱭᱟᱜ ᱚᱞ? ᱛᱮᱞᱟ ᱫᱷᱤᱨᱮᱱᱫᱨᱚᱱᱟᱛᱷ ᱵᱟᱥᱠᱮᱭᱟᱜ ᱚᱞ᱾ An Introduction to the Santali Language ᱚᱠᱚᱭᱟᱜ ᱚᱞ? ᱛᱮᱞᱟ ᱨᱮᱵᱷᱟᱨᱮᱱᱰ ᱡᱤᱨᱤᱢᱤᱭᱚ ᱯᱷᱤᱞᱤᱯᱥᱟᱜ ᱚᱞ᱾ A Vocabulary of Santali Language ᱚᱠᱚᱭᱟᱜ ᱚᱞ? ᱛᱮᱞᱟ ᱨᱮᱵᱷᱟᱨᱮᱱᱰ E.L. ᱯᱩᱠᱥᱚᱞᱤᱭᱟᱜ ᱚᱞ ᱠᱟᱱᱟ᱾ ᱵᱷᱳᱠᱟᱵᱩᱞᱟᱨᱤ ᱚᱯᱷ ᱥᱟᱱᱛᱟᱞᱤ ᱞᱮᱝᱜᱩᱭᱮᱡᱽ ᱚᱠᱚᱭᱟᱜ ᱚᱞ? ᱛᱮᱞᱟ ᱰᱚᱠᱴᱚᱨ C.R. ᱞᱮᱯᱥᱟᱥᱟᱜ ᱚᱞ᱾ A Grammar of the Santali Language ᱚᱠᱚᱭᱟᱜ ᱚᱞ? ᱛᱮᱞᱟ ᱨᱮᱵᱷᱟᱨᱮᱱᱰ L.O. ᱥᱠᱨᱤᱯᱥᱨᱩᱰ ᱥᱟᱦᱮᱵᱟᱜ ᱚᱞ᱾ ᱥᱟᱱᱛᱟᱞᱤ ᱮᱱᱰ ᱫᱟ ᱥᱟᱱᱛᱟᱞᱥ ᱚᱠᱚᱭᱟᱜ ᱚᱞ? ᱛᱮᱞᱟ ᱨᱮᱵᱷᱟᱨᱮᱱᱰ E.G. ᱢᱮᱱᱟᱜ ᱚᱞ᱾ ᱥᱟᱱᱛᱟᱞᱤ ᱤᱝᱞᱤᱥ ᱰᱤᱠᱥᱱᱟᱨᱤ ᱚᱠᱚᱭᱟᱜ ᱚᱞ? ᱛᱮᱞᱟ ᱨᱮᱵᱷᱟᱨᱮᱱᱰ A. ᱠᱮᱢᱯᱵᱮᱞᱟᱜ ᱚᱞ ᱠᱟᱱᱟ᱾ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱚᱠᱚᱭᱟᱜ ᱚᱞ? ᱛᱮᱞᱟ ᱰᱚᱠᱴᱚᱨ ᱡᱚᱨᱡᱽ A. ᱜᱨᱤᱭᱟᱨᱥᱚᱱᱟᱜ ᱚᱞ᱾ ᱥᱟᱱᱛᱟᱞᱤ ᱯᱨᱟᱭᱢᱟᱨ ᱚᱠᱚᱭᱟᱜ ᱚᱞ? ᱛᱮᱞᱟ ᱨᱮᱵᱷᱟᱨᱮᱱᱰ F.T. ᱠᱳᱞᱟᱜ ᱚᱞ᱾ ᱥᱟᱱᱛᱟᱞᱤ ᱤᱝᱞᱤᱥ ᱰᱤᱠᱥᱱᱟᱨᱤ ᱚᱠᱚᱭᱟᱜ ᱚᱞ? ᱛᱮᱞᱟ ᱨᱮᱵᱷᱟᱨᱮᱱᱰ F.T. ᱠᱳᱞᱟᱜ ᱚᱞ᱾ ᱦᱟᱰᱢᱟᱥ ᱵᱷᱤᱞᱮᱡᱽ ᱚᱠᱚᱭᱟᱜ ᱚᱞ? ᱛᱮᱞᱟ R. ᱠᱟᱥᱴᱮᱭᱟᱨᱥᱟᱜ ᱚᱞ᱾ The Little World of an Indian District Office ᱚᱠᱚᱭᱟᱜ ᱚᱞ? ᱛᱮᱞᱟ R. ᱠᱟᱥᱴᱮᱭᱟᱨᱥᱟᱜ᱾ A Chapter of Santali Folklore ᱚᱠᱚᱭᱟᱜ ᱚᱞ? ᱛᱮᱞᱟ ᱨᱮᱵᱷᱟᱨᱮᱱᱰ P.O. ᱵᱳᱰᱤᱝᱟᱜ ᱚᱞ᱾ Materials for the Santali Grammar ᱚᱠᱚᱭᱟᱜ ᱚᱞ? ᱛᱮᱞᱟ ᱨᱮᱵᱷᱟᱨᱮᱱᱰ P.O. ᱵᱳᱰᱤᱝᱟᱜ ᱚᱞ ᱠᱟᱱᱟ᱾ ᱦᱚᱲ ᱨᱚᱲ ᱨᱮᱭᱟᱜ ᱵᱮᱭᱟᱠᱚᱨᱚᱱ ᱚᱠᱚᱭᱮ ᱩᱪᱷᱟᱹᱱ ᱞᱮᱫᱟ? ᱛᱮᱞᱟ ᱨᱮᱵᱷᱟᱨᱮᱱᱰ R.R. ᱨᱳᱡᱮᱱᱞᱮᱱᱰ ᱮ ᱩᱪᱷᱟᱹᱱ ᱞᱮᱫᱟ᱾ Next question, Studies in Santali Medicine and Connected Folklore, ᱛᱮᱞᱟ ᱨᱮᱵᱷᱟᱨᱮᱱᱰ ᱯᱤ ᱳ ᱵᱳᱰᱤᱝ᱾ Folklore of the Santali Parganas ᱚᱠᱚᱭᱟᱜ ᱚᱞ? ᱛᱮᱞᱟ ᱨᱮᱵᱷᱟᱨᱮᱱᱰ ᱥᱤ ᱮᱭᱤᱪ ᱵᱚᱢᱯᱟᱥᱟᱜ ᱚᱞ᱾ Primary Education Among Santals of Medinipur ᱚᱠᱚᱭᱟᱜ ᱚᱞ? ᱛᱮᱞᱟ ᱨᱮᱵᱷᱟᱨᱮᱱᱰ ᱮᱞ ᱥᱤ ᱠᱤᱪᱮᱱᱟᱜ ᱚᱞ᱾ The Hill of Fluids, Life, Love and Poetry ᱚᱠᱚᱭᱟᱜ ᱚᱞ? ᱛᱮᱞᱟ ᱥᱮᱨ ᱰᱟᱵᱽᱞᱤᱭᱩ ᱡᱤ ᱟᱨᱪᱟᱨᱟᱜ ᱚᱞ᱾ Tribal Law and Justice ᱚᱠᱚᱭᱟᱜ ᱚᱞ? ᱛᱮᱞᱟ ᱥᱮᱨ ᱰᱟᱵᱽᱞᱤᱭᱩ ᱡᱤ ᱟᱨᱪᱟᱨᱟᱜ ᱚᱞ᱾ ᱫᱷᱚᱨᱚᱢ ᱜᱤᱨᱟᱹ ᱥᱮᱨᱮᱧ ᱯᱩᱛᱷᱤ ᱚᱠᱚᱭᱟᱜ ᱚᱞ? ᱛᱮᱞᱟ ᱨᱮᱵᱷᱟᱨᱮᱱᱰ ᱰᱟᱵᱽᱞᱤᱭᱩ ᱥᱤ ᱚᱢᱜᱩᱰᱟᱜ ᱚᱞ᱾ ᱴᱨᱟᱭᱵᱟᱞ ᱦᱮᱨᱤᱴᱮᱡᱽ ᱚᱠᱚᱭᱟᱜ ᱚᱞ? ᱛᱮᱞᱟ ᱨᱮᱵᱷᱟᱨᱮᱱᱰ ᱰᱟᱵᱽᱞᱤᱭᱩ ᱡᱮ ᱠᱟᱞᱥᱳᱣᱟᱜ ᱚᱞ᱾ An Introduction to the Santali Grammar ᱚᱠᱚᱭᱟᱜ ᱚᱞ? ᱛᱮᱞᱟ ᱨᱮᱵᱷᱟᱨᱮᱱᱰ ᱟᱨ ᱮᱢ ᱢᱮᱠᱯᱷᱟᱭᱞᱟᱜ ᱚᱞ᱾ ᱢᱮᱫᱽᱱᱤᱯᱩᱨ ᱥᱮᱨᱮᱧ ᱯᱩᱛᱷᱤ 1866 ᱥᱟᱞ ᱨᱮ ᱪᱮᱫ ᱞᱤᱯᱤ ᱛᱮ ᱪᱷᱟᱯᱟ ᱞᱮᱱᱟ? ᱛᱮᱞᱟ ᱵᱟᱝᱞᱟ ᱞᱤᱯᱤ ᱛᱮ ᱪᱷᱟᱯᱟ ᱞᱮᱱᱟ᱾ 1872 ᱥᱟᱞ ᱨᱮ ᱯᱳᱭᱞᱳ ᱵᱟᱨ ᱵᱮᱱᱟᱜᱟᱲᱤᱭᱟ ᱥᱮᱨᱮᱧ ᱯᱩᱛᱷᱤ ᱫᱚ ᱚᱠᱟ ᱞᱤᱯᱤ ᱛᱮ ᱪᱷᱟᱯᱟ ᱞᱮᱱᱟ? ᱛᱮᱞᱟ ᱨᱳᱢᱟᱱ ᱞᱤᱯᱤ ᱛᱮ ᱪᱷᱟᱯᱟ ᱞᱮᱱᱟ᱾ ᱛᱟᱞᱡᱷᱟᱹᱨᱤ ᱥᱮᱨᱮᱧ ᱯᱩᱛᱷᱤ ᱫᱚ ᱯᱳᱭᱞᱳ ᱚᱠᱟ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ 1876 ᱥᱟᱞ ᱨᱮ ᱪᱷᱟᱯᱟ ᱥᱚᱫᱚᱨ ᱟᱠᱟᱱᱟ᱾ ᱯᱩᱠᱷᱩᱨᱤᱭᱟᱹ ᱥᱮᱨᱮᱧ ᱯᱩᱛᱷᱤ ᱫᱚ 1883 ᱥᱟᱞ ᱨᱮ ᱚᱠᱟ ᱞᱤᱯᱤ ᱛᱮ ᱪᱷᱟᱯᱟ ᱥᱚᱫᱚᱨ ᱞᱮᱱᱟ? ᱛᱮᱞᱟ ᱨᱳᱢᱟᱱ ᱞᱤᱯᱤ ᱛᱮ ᱪᱷᱟᱯᱟ ᱥᱚᱫᱚᱨ ᱞᱮᱱᱟ᱾ ᱥᱟᱨᱮᱝᱜᱟ ᱥᱮᱨᱮᱧ ᱯᱩᱛᱷᱤ 1936 ᱥᱟᱞ ᱨᱮ ᱚᱠᱟ ᱞᱤᱯᱤ ᱛᱮ ᱪᱷᱟᱯᱟ ᱥᱚᱫᱚᱨ ᱞᱮᱱᱟ? ᱛᱮᱞᱟ ᱵᱟᱝᱞᱟ ᱞᱤᱯᱤ ᱛᱮ᱾ ᱥᱟᱱᱛᱟᱞ ᱯᱚᱨᱜᱚᱱᱟ, ᱥᱟᱱᱛᱟᱞ ᱟᱨ ᱯᱟᱦᱟᱲᱤᱭᱟᱹ ᱠᱚᱣᱟᱜ ᱤᱛᱤᱦᱟᱥ ᱚᱠᱚᱭᱟᱜ ᱚᱞ? ᱛᱮᱞᱟ ᱪᱚᱭᱛᱚᱱᱭᱚ ᱦᱮᱢᱵᱽᱨᱚᱢ ᱠᱩᱢᱟᱨᱟᱜ ᱚᱞ᱾ ᱵᱟᱦᱟ ᱰᱟᱹᱞᱣᱟᱹ ᱚᱱᱚᱬᱦᱮ ᱯᱩᱛᱷᱤ ᱫᱚ ᱚᱠᱚᱭᱟᱜ ᱚᱞ? ᱛᱮᱞᱟ ᱯᱟᱣᱩᱞ ᱡᱩᱡᱷᱟᱹᱨ ᱥᱚᱨᱮᱱᱟᱜ ᱚᱞ᱾ ᱵᱟᱦᱟ ᱰᱟᱹᱞᱣᱟᱹ ᱜᱟᱢᱟᱢ ᱯᱚᱛᱚᱵ ᱫᱚ ᱚᱠᱚᱭᱮ ᱛᱚᱨᱡᱚᱢᱟ ᱟᱠᱟᱫᱟ? ᱛᱮᱞᱟ ᱯᱟᱥᱴᱚᱨ ᱠᱮ ᱠᱤᱥᱠᱩᱭ ᱛᱚᱨᱡᱚᱢᱟ ᱟᱠᱟᱫᱟ᱾ ᱥᱟᱹᱨᱤ ᱫᱷᱚᱨᱚᱢ ᱥᱮᱨᱮᱧ ᱯᱩᱛᱷᱤ ᱚᱠᱚᱭᱟᱜ ᱚᱞ? ᱛᱮᱞᱟ ᱥᱟᱹᱫᱷᱩ ᱨᱟᱢᱪᱟᱸᱫᱽ ᱢᱩᱨᱢᱩᱣᱟᱜ ᱚᱞ᱾ ᱦᱤᱛᱟᱹᱞ ᱫᱚ ᱚᱠᱚᱭᱟᱜ ᱚᱞᱟᱜ ᱯᱚᱛᱚᱵ? ᱛᱮᱞᱟ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱯᱚᱛᱚᱵ ᱠᱟᱱᱟ᱾ ᱤᱱᱟᱹ ᱛᱟᱭᱚᱢ ᱥᱟᱶᱛᱟᱞ ᱡᱟᱹᱛᱤ ᱫᱷᱚᱨᱢᱚ ᱚ ᱥᱚᱝᱥᱠᱨᱤᱛᱤ ᱫᱚ ᱚᱠᱚᱭᱟᱜ ᱚᱞ? ᱛᱮᱞᱟ ᱢᱚᱝᱜᱚᱞ ᱪᱚᱸᱫᱽᱨᱚ ᱥᱚᱨᱮᱱᱟᱜ ᱚᱞ᱾ 1944 ᱥᱟᱞ ᱨᱮ ᱩᱪᱷᱟᱹᱱ ᱞᱮᱱ ᱦᱚᱲ ᱵᱟᱯᱞᱟ ᱯᱩᱛᱷᱤ ᱫᱚ ᱚᱠᱚᱭᱟᱜ ᱚᱞ? ᱛᱮᱞᱟ ᱥᱴᱤᱯᱷᱮᱱ ᱦᱤᱠᱤᱢ ᱢᱩᱨᱢᱩᱣᱟᱜ ᱚᱞ᱾ 1946 ᱥᱟᱞ ᱨᱮ ᱥᱚᱫᱚᱨ ᱞᱮᱱ ᱦᱚᱲ ᱜᱤᱫᱽᱨᱟᱹ ᱮᱱᱮᱡ ᱫᱚ ᱚᱠᱚᱭᱟᱜ ᱚᱞ? ᱛᱮᱞᱟ ᱥᱚᱞᱚᱢᱚᱱ ᱥᱤ ᱢᱩᱨᱢᱩᱣᱟᱜ ᱚᱞ᱾ ᱦᱟᱲᱢᱟᱥ ᱵᱷᱤᱞᱮᱡᱽ ᱠᱷᱚᱱ ᱦᱟᱲᱢᱟᱦᱟ ᱟᱛᱳ ᱚᱠᱚᱭ ᱥᱟᱱᱛᱟᱲᱤ ᱛᱮ ᱛᱚᱨᱡᱚᱢᱟ ᱟᱠᱟᱫᱟ? ᱛᱮᱞᱟ ᱨᱩᱵᱮᱱ ᱨᱳᱥᱮᱱ ᱠᱤᱥᱠᱩ ᱨᱟᱯᱟᱡᱽ ᱮ ᱛᱚᱨᱡᱚᱢᱟ ᱟᱠᱟᱫᱟ᱾ 1957 ᱥᱟᱞ ᱩᱪᱷᱟᱹᱱ ᱞᱮᱱ ᱪᱟᱸᱫᱽ ᱢᱟᱞᱟ ᱚᱱᱚᱬᱦᱮ ᱯᱩᱛᱷᱤ ᱫᱚ ᱚᱠᱚᱭᱟᱜ ᱚᱞ? ᱛᱮᱞᱟ ᱜᱳᱨᱟᱪᱟᱸᱫᱽ ᱴᱩᱰᱩᱣᱟᱜ ᱚᱞ᱾ ᱠᱷᱮᱨᱣᱟᱞ ᱵᱚᱝᱥᱚ ᱫᱷᱚᱨᱚᱢ ᱰᱟᱠ 1938 ᱥᱟᱞ ᱨᱮ ᱩᱪᱷᱟᱹᱱ ᱚᱠᱚᱭᱟᱜ ᱚᱞ? ᱛᱮᱞᱟ ᱥᱮᱢ ᱥᱩᱱᱫᱚᱨ ᱦᱮᱢᱵᱨᱚᱢᱟᱜ ᱚᱞ᱾ 1947 ᱥᱟᱞ ᱨᱮ ᱩᱪᱷᱟᱹᱱ ᱵᱟᱯᱩᱲᱤᱡ ᱠᱤᱱ ᱚᱠᱚᱭᱟᱜ ᱚᱞ? ᱛᱮᱞᱟ ᱦᱨᱤᱫᱚᱭ ᱱᱟᱨᱟᱭᱚᱱ ᱢᱚᱱᱰᱚᱞᱟᱜ ᱚᱞ᱾ 1981 ᱥᱟᱞ ᱨᱮ ᱩᱪᱷᱟᱹᱱ ᱠᱟᱹᱦᱱᱤ ᱯᱚᱛᱚᱵ ᱯᱮ ᱯᱟᱹᱣᱟᱹ ᱪᱟᱣᱞᱮ ᱫᱚ ᱚᱠᱚᱭᱟᱜ ᱚᱞ? ᱛᱮᱞᱟ ᱵᱟᱞ ᱠᱤᱥᱳᱨ ᱵᱟᱥᱠᱮᱭᱟᱜ ᱚᱞ᱾ ᱟᱥᱟᱲ ᱵᱤᱱᱛᱤ ᱚᱱᱚᱬᱦᱮ ᱯᱩᱛᱷᱤ ᱡᱟᱦᱟᱸ ᱫᱚ 1977 ᱥᱟᱞ ᱨᱮ ᱩᱪᱷᱟᱹᱱ ᱞᱮᱱᱟ ᱚᱠᱚᱭᱟᱜ ᱚᱞ? ᱛᱮᱞᱟ ᱱᱟᱨᱟᱭᱚᱱ ᱥᱚᱨᱮᱱᱟᱜ ᱚᱞ᱾ 1941 ᱥᱟᱞ ᱨᱮ ᱩᱪᱷᱟᱹᱱ ᱞᱮᱱ ᱜᱤᱫᱽᱨᱟᱹ ᱠᱚ ᱨᱟᱹᱥᱠᱟᱹ ᱯᱩᱛᱷᱤ ᱚᱠᱚᱭᱟᱜ ᱚᱞ? ᱛᱮᱞᱟ ᱰᱚᱠᱴᱚᱨ ᱰᱚᱢᱚᱱ ᱥᱟᱦᱩ ᱥᱚᱢᱤᱨᱟᱜ ᱚᱞ᱾ ᱥᱚᱞᱚᱢ ᱞᱚᱴᱚᱢ ᱡᱟᱦᱟᱸ ᱫᱚ 1988 ᱥᱟᱞ ᱨᱮ ᱥᱚᱫᱚᱨ ᱞᱮᱱᱟ ᱠᱟᱹᱦᱱᱤ ᱯᱩᱛᱷᱤ ᱫᱚ ᱚᱠᱚᱭᱟᱜ ᱚᱞ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ ᱚᱞ᱾ 1978 ᱥᱟᱞ ᱨᱮ ᱪᱷᱟᱯᱟ ᱥᱚᱫᱚᱨ ᱞᱮᱱ ᱚᱱᱚᱬᱦᱮ ᱯᱩᱛᱷᱤ ᱜᱚᱥᱚ ᱵᱟᱦᱟ ᱫᱚ ᱚᱠᱚᱭᱟᱜ ᱚᱞ? ᱛᱮᱞᱟ ᱟᱫᱤᱛᱛᱚ ᱢᱤᱛᱨᱚᱣᱟᱜ ᱚᱞ᱾ 1994 ᱥᱟᱞ ᱨᱮ ᱪᱷᱟᱯᱟ ᱥᱚᱫᱚᱨ ᱟᱠᱟᱱ ᱚᱡᱚᱭ ᱜᱟᱰᱟ ᱰᱷᱤᱯ ᱨᱮ ᱩᱯᱚᱱᱱᱟᱥ ᱫᱚ ᱚᱠᱚᱭᱟᱜ ᱚᱞ? ᱛᱮᱞᱟ ᱵᱷᱟᱜᱚᱵᱚᱛ ᱢᱩᱨᱢᱩᱣᱟᱜ ᱚᱞ᱾ ᱥᱩᱵᱳᱫᱷ ᱥᱟᱱᱛᱟᱞᱤ ᱥᱤᱠᱠᱷᱚᱠ ᱫᱚ ᱚᱠᱚᱭᱟᱜ ᱚᱞ ᱯᱚᱛᱚᱵ? ᱛᱮᱞᱟ ᱵᱷᱟᱜᱚᱵᱚᱛ ᱢᱩᱨᱢᱩ᱾ ᱠᱚᱞᱮᱡᱽ ᱠᱩᱲᱤ ᱥᱩᱥᱤᱞᱟ ᱩᱯᱚᱱᱱᱟᱥ ᱛᱚᱨᱡᱚᱢᱟᱭᱤᱡ ᱫᱚ ᱚᱠᱚᱭ? ᱛᱮᱞᱟ ᱱᱩᱱᱠᱩ ᱥᱚᱨᱮᱱ᱾ ᱢᱟᱭᱟᱢ ᱯᱟᱸᱡᱟ ᱯᱚᱛᱚᱵ ᱫᱚ ᱚᱠᱚᱭᱟᱜ ᱚᱞ? ᱛᱮᱞᱟ ᱫᱮᱵᱤ ᱥᱚᱨᱮᱱᱟᱜ ᱚᱞ᱾ ᱠᱩᱠᱞᱤ, ᱦᱚᱨᱟᱥᱤ ᱨᱮ ᱥᱤᱸᱫᱩᱨᱤᱧ ᱢᱮ ᱚᱠᱚᱭᱟᱜ ᱚᱞᱟᱜ ᱡᱟᱛᱨᱟ ᱯᱚᱛᱚᱵ? ᱛᱮᱞᱟ ᱥᱩᱵᱚᱞ ᱦᱟᱸᱥᱫᱟᱦᱟᱜ ᱚᱞ᱾ ᱛᱤᱞᱠᱟᱹ ᱢᱟᱹᱡᱷᱤ ᱯᱚᱛᱚᱵ ᱫᱚ ᱚᱠᱚᱭᱟᱜ ᱚᱞ? ᱛᱮᱞᱟ ᱵᱟᱰᱷᱟ ᱥᱚᱨᱮᱱᱟᱜ ᱚᱞ᱾ ᱚᱱᱚᱞ ᱯᱚᱛᱚᱵ ᱥᱚᱨᱟᱡᱽ ᱦᱮᱡ ᱮᱱᱟ ᱚᱠᱚᱭᱟᱜ ᱚᱞ? ᱛᱮᱞᱟ ᱪᱤᱛᱛᱚ ᱴᱩᱰᱩᱣᱟᱜ ᱚᱞ᱾ 1988 ᱥᱟᱞ ᱨᱮ ᱪᱷᱟᱯᱟ ᱟᱠᱟᱱ ᱱᱤᱡᱚ ᱦᱚᱨᱚᱯ ᱛᱟᱵᱚᱱ ᱚᱞ ᱪᱤᱠᱤ ᱫᱚ ᱚᱠᱚᱭᱟᱜ ᱚᱞ? ᱛᱮᱞᱟ ᱪᱷᱳᱴᱨᱟᱭ ᱦᱮᱢᱵᱨᱚᱢᱟᱜ ᱚᱞ᱾ ᱥᱤᱥᱤᱨᱡᱚᱱ ᱨᱟᱹᱲ ᱚᱱᱚᱬᱦᱮ ᱯᱚᱛᱚᱵ ᱚᱠᱟ ᱫᱚ 2003 ᱥᱟᱞ ᱨᱮ ᱩᱪᱷᱟᱹᱱ ᱟᱠᱟᱱ ᱚᱠᱚᱭᱟᱜ ᱚᱞ? ᱛᱮᱞᱟ ᱴᱷᱟᱹᱠᱩᱨ ᱯᱨᱚᱥᱟᱫᱽ ᱢᱩᱨᱢᱩᱣᱟᱜ ᱚᱞ᱾ ᱵᱤᱦᱟᱨ ᱨᱮᱱ ᱟᱹᱫᱤᱵᱟᱹᱥᱤ ᱠᱚᱣᱟᱜ ᱯᱟᱹᱨᱥᱤ ᱥᱟᱦᱤᱛᱛᱚ ᱚᱱᱚᱞ ᱯᱚᱛᱚᱵ ᱫᱚ ᱚᱠᱚᱭᱟᱜ ᱚᱞ? ᱛᱮᱞᱟ ᱵᱟᱵᱩᱞᱟᱞ ᱢᱩᱨᱢᱩᱣᱟᱜ ᱚᱞ᱾ 1983 ᱥᱟᱞ ᱨᱮ ᱩᱪᱷᱟᱹᱱ ᱟᱠᱟᱱ ᱚᱱᱚᱬᱦᱮ ᱯᱚᱛᱚᱵ ᱯᱤᱭᱟᱞᱯᱩᱨ ᱞᱟᱹᱲᱦᱟᱹᱭ ᱫᱚ ᱚᱠᱚᱭᱟᱜ ᱚᱞ? ᱛᱮᱞᱟ ᱰᱚᱢᱚᱱ ᱦᱟᱸᱥᱫᱟᱣᱟᱜ ᱚᱞ᱾ 1993 ᱥᱟᱞ ᱨᱮ ᱪᱷᱟᱯᱟ ᱟᱠᱟᱱ ᱦᱟᱡᱟᱨᱤᱵᱟᱜᱽ ᱨᱮᱭᱟᱜ ᱤᱛᱤᱦᱟᱥ ᱫᱚ ᱚᱠᱚᱭᱟᱜ ᱚᱞ? ᱛᱮᱞᱟ ᱴᱤ ᱠᱮ ᱨᱟᱯᱟᱪᱟᱜ ᱚᱞ᱾ ᱥᱟᱨᱱᱟ ᱚᱠᱚᱭᱟᱜ ᱚᱞ ᱯᱚᱛᱚᱵ? ᱛᱮᱞᱟ ᱫᱤᱜᱚᱢᱵᱚᱨ ᱦᱟᱸᱥᱫᱟᱦᱟᱜ ᱚᱞ ᱯᱚᱛᱚᱵ ᱠᱟᱱᱟ᱾ ᱥᱟᱱᱛᱟᱲ ᱥᱚᱢᱟᱡᱤᱧ ᱠᱩᱞᱤᱭᱮ ᱠᱟᱱᱟ ᱚᱠᱚᱭᱟᱜ ᱚᱞ ᱯᱚᱛᱚᱵ? ᱛᱮᱞᱟ ᱫᱷᱤᱨᱮᱱᱫᱨᱚᱱᱟᱛᱷ ᱵᱟᱥᱠᱮᱭᱟᱜ ᱚᱞ᱾ ᱠᱟᱡᱚᱞ ᱥᱚᱱᱟᱛᱚᱱ ᱜᱟᱭᱟᱱ ᱫᱚ ᱚᱠᱚᱭᱟᱜ ᱚᱞᱟᱜ? ᱛᱮᱞᱟ ᱠᱟᱞᱤᱨᱟᱢ ᱥᱚᱨᱮᱱᱟᱜ ᱚᱞ᱾ The Origin of Language and Evolution of the Santali Term ᱯᱟᱹᱨᱥᱤ ᱚᱠᱟ 1991 ᱥᱟᱞ ᱨᱮ ᱥᱚᱫᱚᱨ ᱟᱠᱟᱱᱟ, ᱚᱠᱚᱭᱟᱜ ᱚᱞ ᱯᱚᱛᱚᱵ? ᱛᱮᱞᱟ ᱠᱩᱥᱚᱞ ᱵᱟᱥᱠᱮᱭᱟᱜ ᱚᱞ ᱯᱚᱛᱚᱵ᱾ ᱥᱟᱶᱛᱟᱞ ᱥᱚᱵᱫᱚ ᱯᱚᱨᱤᱪᱚᱭ, ᱚᱠᱟ ᱫᱚ 1976 ᱥᱟᱞ ᱨᱮ ᱪᱷᱟᱯᱟ ᱥᱚᱫᱚᱨ ᱟᱠᱟᱱᱟ, ᱚᱠᱚᱭᱟᱜ ᱚᱞ ᱯᱚᱛᱚᱵ? ᱛᱮᱞᱟ ᱫᱤᱞᱤᱯ ᱥᱚᱨᱮᱱᱟᱜ ᱚᱞ ᱯᱚᱛᱚᱵ᱾ ᱦᱟᱥᱟ ᱟᱨ ᱵᱷᱟᱥᱟ ᱫᱚ ᱚᱠᱚᱭᱟᱜ ᱚᱞᱟᱜ ᱜᱟᱭᱟᱱ ᱯᱩᱛᱷᱤ? ᱛᱮᱞᱟ ᱠᱮᱵᱚᱞ ᱨᱟᱢ ᱥᱚᱨᱮᱱᱟᱜ᱾ ᱥᱟᱹᱨᱤ ᱥᱟᱨᱱᱟ ᱥᱤᱵᱤᱞ ᱥᱮᱨᱮᱧ ᱫᱚ ᱚᱠᱚᱭᱟᱜ ᱚᱞ? ᱛᱮᱞᱟ ᱵᱷᱚᱜᱟᱱ ᱢᱩᱨᱢᱩᱣᱟᱜ᱾ ᱠᱟᱨᱟᱢ ᱴᱷᱟᱹᱠᱩᱨ ᱥᱟᱢᱟᱝ ᱨᱮ ᱚᱠᱚᱭᱟᱜ ᱚᱞ ᱯᱚᱛᱚᱵ? ᱛᱮᱞᱟ ᱰᱤ ᱵᱚᱲᱠᱟ ᱠᱤᱥᱠᱩᱣᱟᱜ ᱚᱞ᱾ ᱱᱮᱠᱥᱴ ᱠᱚᱥᱪᱮᱱ, 1977 ᱥᱟᱞ ᱨᱮ ᱩᱪᱷᱟᱹᱱ ᱟᱠᱟᱱ ᱩᱯᱚᱱᱱᱟᱥ ᱢᱟᱱᱩᱢᱚᱛᱤ ᱫᱚ ᱚᱠᱚᱭᱟᱜ ᱚᱞ? ᱛᱮᱞᱟ ᱪᱚᱱᱫᱨᱚ ᱢᱳᱦᱚᱱ ᱦᱟᱸᱥᱫᱟᱣᱟᱜ ᱚᱞ ᱠᱟᱱᱟ᱾ ᱫᱩᱞᱟᱹᱲ ᱪᱤᱱᱦᱟᱹ ᱚᱱᱚᱬᱦᱮ ᱯᱚᱛᱚᱵ, ᱚᱠᱟ ᱫᱚ 1985 ᱥᱟᱞ ᱨᱮ ᱩᱪᱷᱟᱹᱱ ᱞᱮᱱᱟ, ᱫᱚ ᱚᱠᱚᱭᱟᱜ ᱚᱞ? ᱛᱮᱞᱟ ᱱᱩᱱᱩᱞᱟᱞ ᱦᱮᱢᱵᱨᱚᱢᱟᱜ ᱚᱞ᱾ 1989 ᱥᱟᱞ ᱨᱮ ᱪᱷᱟᱯᱟ ᱞᱮᱱ ᱥᱮᱨᱮᱧ ᱯᱚᱛᱚᱵ ᱢᱟᱭᱱᱚ ᱢᱤᱨᱩ ᱫᱚ ᱚᱠᱚᱭᱟᱜ ᱚᱞ? ᱛᱮᱞᱟ ᱵᱷᱚᱡᱽᱨᱟᱭ ᱦᱮᱢᱵᱨᱚᱢᱟᱜ ᱚᱞ᱾ 1975 ᱥᱟᱞ ᱨᱮ ᱩᱪᱷᱟᱹᱱ ᱞᱮᱱ ᱥᱮᱨᱮᱧ ᱯᱚᱛᱚᱵ ᱟᱠᱷᱲᱟ ᱛᱷᱩᱛᱤ ᱫᱚ ᱚᱠᱚᱭᱟᱜ ᱚᱞᱟᱜ? ᱛᱮᱞᱟ ᱜᱳᱢᱚᱥᱛᱟ ᱯᱨᱚᱥᱟᱫᱽ ᱥᱚᱨᱮᱱᱟᱜ ᱚᱞ᱾ 1963 ᱥᱟᱞ ᱨᱮ ᱪᱷᱟᱯᱟ ᱥᱚᱫᱚᱨ ᱞᱮᱱ ᱚᱱᱚᱬᱦᱮ ᱯᱚᱛᱚᱵ ᱥᱮᱛᱟᱜ ᱥᱟᱸᱫᱮᱥ ᱫᱚ ᱚᱠᱚᱭᱟᱜ ᱚᱞᱟᱜ? ᱛᱮᱞᱟ ᱜᱩᱦᱤᱨᱟᱢ ᱦᱮᱢᱵᱨᱚᱢᱟᱜ ᱚᱞ᱾ 1981 ᱥᱟᱞ ᱨᱮ ᱩᱪᱷᱟᱹᱱ ᱞᱮᱱ ᱩᱨᱜᱩᱢ ᱠᱟᱹᱦᱱᱤ ᱯᱚᱛᱚᱵ ᱫᱚ ᱚᱠᱚᱭᱟᱜ ᱚᱞ? ᱛᱮᱞᱟ ᱨᱩᱯᱪᱟᱸᱫᱽ ᱦᱮᱢᱵᱨᱚᱢᱟᱜ ᱚᱞ᱾ 1979 ᱥᱟᱞ ᱨᱮ ᱩᱪᱷᱟᱹᱱ ᱞᱮᱱ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱚᱠᱚᱭ ᱚᱞᱟᱜ ᱥᱮᱨᱮᱧ ᱜᱟᱭᱟᱱ? ᱛᱮᱞᱟ ᱡᱚᱫᱩᱱᱟᱛᱷ ᱴᱩᱰᱩᱣᱟᱜ᱾ 1983 ᱥᱟᱞ ᱨᱮ ᱩᱪᱷᱟᱹᱱ ᱟᱠᱟᱱ ᱰᱟᱹᱱ ᱵᱤᱨᱳᱫᱷᱤ ᱜᱟᱭᱟᱱ ᱟᱦᱞᱟ ᱚᱠᱚᱭᱟᱜ ᱚᱞ? ᱛᱮᱞᱟ ᱡᱳᱛᱤᱞᱟᱞ ᱦᱟᱸᱥᱫᱟᱣᱟᱜ ᱚᱞ᱾ 1985 ᱥᱟᱞ ᱨᱮ ᱩᱪᱷᱟᱹᱱ ᱞᱮᱱ ᱜᱟᱭᱟᱱ ᱵᱟᱵᱟ ᱛᱤᱞᱠᱟᱹ ᱫᱚ ᱚᱠᱚᱭᱟᱜ ᱚᱞ? ᱛᱮᱞᱟ ᱪᱚᱱᱫᱨᱚᱱᱟᱛᱷ ᱢᱩᱨᱢᱩᱣᱟᱜ ᱚᱞ᱾ ᱯᱷᱤᱢᱮᱞ ᱥᱟᱠᱥᱮᱥᱚᱱ ᱤᱱ ᱥᱟᱱᱛᱟᱞᱤ ᱯᱟᱨᱜᱟᱱᱟ ᱫᱚ ᱚᱠᱚᱭ ᱚᱞᱟᱜ ᱯᱚᱛᱚᱵ? ᱛᱮᱞᱟ ᱵᱟᱥᱩᱫᱮᱵ ᱵᱮᱥᱨᱟᱦᱟᱜ ᱚᱞ ᱯᱚᱛᱚᱵ᱾ 1380 ᱥᱟᱞ ᱨᱮ ᱩᱪᱷᱟᱹᱱ ᱞᱮᱱ ᱠᱟᱵᱵᱚ ᱱᱟᱴᱴᱤᱠᱟ ᱡᱷᱟᱨᱟ ᱵᱩᱨᱩ ᱜᱷᱟᱴ ᱨᱮ ᱚᱠᱚᱭᱟᱜ ᱚᱞ? ᱛᱮᱞᱟ ᱡᱚᱥ ᱥᱟᱱᱛᱟᱞᱟᱜ ᱚᱞ᱾ 1981 ᱥᱟᱞ ᱨᱮ ᱪᱷᱟᱯᱟ ᱥᱚᱫᱚᱨ ᱞᱮᱱ ᱯᱚᱥᱪᱤᱢᱵᱚᱝᱜᱮ ᱯᱨᱟᱛᱷᱚᱢᱤᱠ ᱵᱤᱫᱽᱫᱟᱞᱚᱭ সমূহের ᱥᱟᱱᱛᱟᱞᱤ ᱵᱷᱟᱥᱤ ᱥᱤᱠᱠᱷᱚᱠ ᱫᱚ ᱚᱠᱚᱭᱟᱜ ᱚᱞ? ᱛᱮᱞᱟ ᱫᱩᱨᱵᱤᱱ ᱥᱚᱨᱮᱱᱟᱜ ᱚᱞ᱾ 1990 ᱥᱟᱞ ᱨᱮ ᱩᱪᱷᱟᱹᱱ ᱞᱮᱱ ᱩᱯᱚᱱᱱᱟᱥ ᱯᱚᱛᱚᱵ ᱩᱭᱦᱟᱹᱨ ᱦᱚᱢᱚᱨ ᱫᱚ ᱚᱠᱚᱭᱟᱜ ᱚᱞ? ᱛᱮᱞᱟ ᱯᱟᱹᱨᱟᱹᱣ ᱢᱩᱨᱢᱩᱣᱟᱜ ᱚᱞ᱾ 1985 ᱥᱟᱞ ᱨᱮ ᱪᱷᱟᱯᱟ ᱥᱚᱫᱚᱨ ᱟᱠᱟᱱ ᱢᱟᱨᱟᱝ ᱵᱩᱨᱩ ᱵᱤᱱᱛᱤ ᱯᱚᱛᱚᱵ ᱫᱚ ᱚᱠᱚᱭᱟᱜ ᱚᱞ? ᱛᱮᱞᱟ ᱠᱟᱹᱱᱟᱹᱭᱞᱟᱞ ᱴᱩᱰᱩᱣᱟᱜ ᱚᱞ᱾ 1983 ᱥᱟᱞ ᱨᱮ ᱩᱪᱷᱟᱹᱱ ᱟᱠᱟᱱ ᱛᱤᱨᱞᱟᱹ ᱥᱩᱢᱩᱝ ᱟᱛᱮ ᱜᱟᱭᱟᱱ ᱠᱷᱤᱡᱞᱟᱹᱣ ᱫᱚ ᱚᱠᱚᱭᱟᱜ ᱚᱞ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ ᱚᱞ᱾ ᱛᱷᱟᱹᱨᱤ ᱫᱟᱠᱟ ᱨᱮ ᱢᱮᱫ ᱫᱟᱜ ᱚᱠᱚᱭᱟᱜ ᱚᱞᱟᱜ ᱡᱟᱛᱨᱟ ᱯᱚᱛᱚᱵ? ᱛᱮᱞᱟ ᱠᱷᱮᱨᱣᱟᱞ ᱥᱚᱨᱮᱱᱟᱜ᱾ 1994 ᱥᱟᱞ ᱨᱮ ᱩᱪᱷᱟᱹᱱ ᱟᱠᱟᱱ ᱠᱟᱹᱦᱱᱤ ᱯᱚᱛᱚᱵ ᱟᱹᱨᱥᱤ ᱫᱚ ᱚᱠᱚᱭᱟᱜ ᱚᱞ? ᱛᱮᱞᱟ ᱠᱚᱞᱮᱱᱫᱨᱚᱱᱟᱛᱷ ᱢᱟᱱᱰᱤᱭᱟᱜ ᱚᱞ᱾ ᱨᱩᱯ ᱛᱟᱦᱮᱱ ᱵᱷᱳᱨ ᱚᱠᱚᱭᱟᱜ ᱚᱞᱟᱜ ᱡᱟᱛᱨᱟ ᱯᱚᱛᱚᱵ? ᱛᱮᱞᱟ ᱡᱚᱢᱟᱫᱟᱨ ᱠᱤᱥᱠᱩ᱾ 2000 ᱥᱟᱞ ᱨᱮ ᱩᱪᱷᱟᱹᱱ ᱟᱠᱟᱱ ᱠᱟᱹᱦᱱᱤ ᱯᱚᱛᱚᱵ ᱫᱟᱢᱤᱱ ᱨᱮᱭᱟᱜ ᱡᱩᱰᱟᱹᱥᱤ ᱠᱟᱹᱦᱱᱤ ᱫᱚ ᱚᱠᱚᱭᱟᱜ ᱚᱞ? ᱛᱮᱞᱟ ᱥᱮᱢ ᱵᱮᱥᱨᱟ ᱚᱞ᱾ ᱥᱟᱱᱛᱟᱞᱤ ᱵᱷᱟᱥᱟ ᱞᱤᱯᱤ ᱟᱨ ᱥᱟᱱᱛᱟᱞᱤ ᱠᱟ ᱵᱤᱠᱟᱥ, ᱥᱟᱱᱛᱟᱞᱤ ᱵᱷᱟᱥᱟ ᱞᱤᱯᱤ ᱟᱨ ᱥᱟᱦᱤᱛᱭᱚ ᱠᱟ ᱵᱤᱠᱟᱥ ᱫᱚ ᱚᱠᱚᱭᱟᱜ ᱚᱞ ᱯᱚᱛᱚᱵ? ᱛᱮᱞᱟ ᱵᱷᱳᱜᱽᱞᱟ ᱥᱚᱨᱮᱱᱟᱜ᱾ ᱟᱧᱪᱟᱨ ᱫᱟᱱᱟᱝ ᱨᱮ ᱥᱤᱸᱫᱩᱨ ᱫᱚ ᱚᱠᱚᱭ ᱚᱞᱟᱜ ᱡᱟᱛᱨᱟ ᱯᱚᱛᱚᱵ, ᱚᱠᱟ ᱫᱚ 1972 ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱚᱞ ᱡᱟᱛᱨᱟ ᱯᱚᱛᱚᱵ᱾ 2002 ᱥᱟᱞ ᱨᱮ ᱩᱪᱷᱟᱹᱱ ᱟᱠᱟᱱ ᱵᱷᱟᱵᱽᱱᱟ ᱫᱚ ᱚᱠᱚᱭ ᱚᱞᱟᱜ ᱚᱱᱚᱬᱦᱮ ᱯᱚᱛᱚᱵ? ᱛᱮᱞᱟ ᱡᱚᱫᱩᱢᱚᱱᱤ ᱵᱮᱥᱨᱟᱦᱟᱜ᱾ 1995 ᱥᱟᱞ ᱨᱮ ᱩᱪᱷᱟᱹᱱ ᱟᱠᱟᱱ ᱜᱟᱭᱟᱱ ᱯᱚᱛᱚᱵ ᱵᱷᱟᱲᱟ ᱚᱲᱟᱜ ᱨᱮ ᱢᱟᱨᱟᱝ ᱜᱚ ᱚᱠᱚᱭᱟᱜ ᱚᱞ? ᱛᱮᱞᱟ ᱜᱳᱣᱨᱚ ᱪᱚᱱᱫᱨᱚ ᱢᱩᱨᱢᱩ᱾ ᱜᱤᱫᱽᱨᱟᱹ ᱠᱚᱣᱟᱜ ᱠᱚᱢᱤᱠᱚᱥ, ᱡᱟᱦᱟᱸ ᱫᱚ 2003 ᱥᱟᱞ ᱨᱮ ᱪᱷᱟᱯᱟ ᱥᱚᱫᱚᱨ ᱟᱠᱟᱱᱟ, ᱚᱛᱚᱲ ᱵᱚᱛᱚᱲ ᱫᱚ ᱚᱠᱚᱭᱟᱜ ᱚᱞ? ᱛᱮᱞᱟ ᱵᱟᱫᱚᱞ ᱦᱮᱢᱵᱨᱚᱢᱟᱜ ᱚᱞ᱾ ᱡᱟᱦᱮᱨ ᱵᱚᱸᱜᱟ ᱥᱟᱱᱛᱟᱲ ᱠᱚ ᱚᱠᱚᱭᱟᱜ ᱚᱞ ᱯᱚᱛᱚᱵ? ᱛᱮᱞᱟ ᱨᱟᱢᱮᱥᱣᱚᱨ ᱢᱩᱨᱢᱩᱣᱟᱜ ᱚᱞ ᱯᱚᱛᱚᱵ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾